ᱢᱚᱴᱷᱟ ᱟᱞᱚᱢ ᱚᱰᱚᱠᱚᱜᱼᱟ ᱭᱳ᱾ ᱚᱲᱟᱜ ᱵᱷᱤᱛᱨᱤ ᱠᱷᱚᱱ ᱢᱚᱴᱷᱟ ᱟᱞᱚᱢ ᱚᱰᱚᱠᱚᱜᱼᱟ᱾ ᱪᱮᱫ ᱢᱚᱱᱮ ᱠᱮᱭᱟ ᱭᱟ, ᱦᱮᱸ? ᱞᱚᱴᱚ ᱯᱚᱴᱚ ᱠᱟᱛᱮᱧ ᱟᱲᱟᱜ ᱢᱮᱭᱟ, ᱪᱷᱟᱲᱟ ᱮᱸᱜᱟᱛ᱾ ᱪᱮᱫ ᱮᱢ ᱵᱷᱟᱹᱵᱤ ᱠᱮᱫᱟ ᱤᱧ ᱦᱚᱯᱚᱱ ᱮᱨᱟ ᱫᱚ ᱭᱟ? ᱪᱷᱟᱲᱟ ᱮᱸᱜᱟᱛ ᱤᱫᱤ ᱠᱮᱫᱮ, ᱱᱤᱛ ᱫᱷᱟᱹᱵᱤᱡ ᱛᱮ ᱯᱩᱭᱥᱟᱹ ᱦᱚᱸ ᱵᱟᱹᱱᱩᱜ, ᱪᱮᱫ ᱦᱚᱸ ᱵᱟᱹᱱᱩᱜ᱾ ᱱᱚᱝᱠᱟ ᱛᱮᱫᱚ ᱵᱟᱹᱧ ᱥᱮᱱ ᱦᱚᱪᱚᱭᱟ ᱵᱷᱟᱞᱟ᱾ ᱢᱚᱴᱷᱮ ᱵᱟᱝ, ᱢᱚᱴᱷᱮ ᱵᱟᱹᱧ ᱥᱮᱱ ᱦᱚᱪᱚᱭᱟ᱾ ᱞᱚᱴᱚ ᱯᱚᱴᱚ ᱠᱟᱛᱮ ᱵᱚᱲᱚ ᱚᱲᱟᱜ ᱵᱷᱤᱛᱨᱤ ᱫᱚᱦᱚᱭᱟ᱾ ᱚᱲᱟᱜ ᱨᱮ ᱢᱮᱱᱟᱜ ᱯᱮᱭᱟ ᱥᱮ ᱵᱟᱝᱟ? ᱦᱮᱸ? ᱭᱟ ᱢᱟᱭ᱾ ᱚᱲᱟᱜ ᱨᱮ ᱢᱮᱱᱟᱜ ᱯᱮᱭᱟ ᱥᱮ? ᱭᱟ, ᱱᱩᱭ ᱢᱟ ᱟᱨᱦᱚᱸ ᱦᱮᱡ ᱮᱱ ᱫᱚ᱾ ᱭᱟ, ᱥᱤᱞᱯᱤᱧ ᱠᱚ ᱡᱷᱤᱡ ᱜᱮᱭᱟ᱾ ᱦᱮᱸ? ᱦᱟᱯᱮ, ᱵᱷᱤᱛᱤᱨ ᱥᱮᱱᱤᱧ ᱵᱚᱞᱚ ᱜᱚᱫ ᱞᱮᱱ ᱜᱮ᱾ ᱮᱭ! ᱚᱠᱟᱛᱮ? ᱚᱠᱟᱛᱮ ᱵᱤᱱ ᱦᱮᱡ ᱮᱱᱟ? ᱦᱮᱡ ᱮᱱᱟᱞᱤᱧ᱾ ᱦᱮᱸ? ᱟᱹᱞᱤᱧ ᱫᱚ ᱥᱩᱴᱤᱝ ᱰᱟᱭᱨᱮᱠᱴᱚᱨ᱾ ᱦᱮᱸ᱾ ᱦᱮᱸ᱾ ᱥᱩᱴᱤᱝ ᱞᱤᱧ ᱪᱟᱞᱟᱜ ᱞᱟᱹᱜᱤᱫ ᱫᱚ᱾ ᱥᱩᱴᱤᱝ? ᱦᱳᱭ, ᱦᱳᱭ᱾ ᱚᱠᱟᱭᱮᱱᱟᱭ? ᱚᱠᱚᱭ? ᱪᱷᱟᱯᱨᱤ᱾ ᱦᱮᱸ? ᱪᱷᱟᱯᱨᱤ ᱚᱠᱟᱭᱮᱱᱟᱭ? ᱪᱷᱟᱯᱨᱤ ᱫᱚ ᱵᱟᱹᱱᱩᱭᱟ᱾ ᱵᱟᱹᱱᱩᱭᱟ? ᱩᱱᱤᱭᱟᱜ ᱢᱟᱢᱚ ᱚᱲᱟᱜ ᱮ ᱥᱮᱱ ᱟᱠᱟᱱᱟ᱾ ᱤᱧ ᱯᱟᱨᱟ ᱯᱷᱳᱱ ᱠᱟᱛᱮ ᱮ ᱞᱟᱹᱭ ᱟᱹᱫᱤᱧᱟ ᱮᱲᱮ ᱠᱮᱫ ᱵᱤᱱᱟᱭ ᱡᱮ ᱞᱚᱜᱚᱱ ᱦᱮᱡ ᱦᱚᱫᱚᱜ ᱢᱮ, ᱥᱩᱴᱤᱝ ᱞᱟᱝ ᱪᱟᱞᱟᱜᱼᱟ᱾ ᱮᱲᱮ ᱠᱮᱫ ᱵᱤᱱᱟᱭ, ᱮᱲᱮ ᱠᱮᱫ ᱵᱤᱱᱟᱭ᱾ ᱟᱹᱵᱤᱱ ᱫᱚ ᱮᱲᱮ ᱠᱟᱫ ᱵᱤᱱᱟᱭ, ᱵᱟᱹᱱᱩᱭᱟ, ᱩᱱᱤ ᱫᱚ ᱢᱟᱢᱚ ᱚᱲᱟᱜ ᱮ ᱥᱮᱱ ᱞᱮᱱᱟ ᱯᱟᱨᱟ᱾ ᱦᱮᱸ, ᱦᱮᱸ᱾ ᱱᱚᱝᱠᱟ ᱫᱚ ᱪᱤᱠᱟᱹ ᱦᱩᱭᱩᱜᱼᱟ? ᱦᱮᱸ? ᱵᱟᱝᱟ, ᱤᱧᱟᱹᱝ ᱰᱟᱣᱩᱴ ᱦᱤᱡᱩᱜ ᱠᱟᱱᱟ, ᱢᱮᱱᱟᱭ ᱜᱮᱭᱟ ᱯᱟᱨᱟ᱾ ᱵᱟᱝ, ᱵᱟᱝ, ᱵᱟᱹᱱᱩᱭᱟ᱾ ᱱᱚᱛᱮ ᱟᱸᱡᱚᱢ ᱵᱤᱱ, ᱚᱲᱟᱜ ᱨᱮ ᱵᱟᱹᱱᱩᱭᱟ ᱦᱚᱯᱚᱱ ᱮᱨᱟ ᱫᱚ᱾ ᱟᱨ ᱡᱟᱦᱟᱸᱭ ᱠᱚ ᱤᱫᱤ ᱠᱟᱛᱮ ᱥᱮᱱᱚᱜ ᱵᱤᱱ, ᱫᱩ᱾ ᱥᱩᱴᱤᱝ ᱵᱤᱱ, ᱱᱚᱰᱮ ᱫᱚ ᱵᱟᱹᱱᱩᱭᱟ, ᱦᱚᱯᱚᱱ ᱮᱨᱟ ᱵᱟᱹᱱᱩᱭᱟ, ᱟᱨ ᱪᱮᱫ ᱮᱢ ᱪᱤᱠᱟᱹᱭᱟ? ᱠᱟᱹᱢᱤ ᱛᱚᱵᱮ ᱵᱟᱭ ᱟᱹᱞᱤᱧᱟᱜ ᱪᱮᱱᱮᱞ ᱫᱚ ᱯᱩᱨᱟᱹᱯᱩᱨᱤ ᱢᱟᱱᱮ ᱠᱷᱟᱨᱟᱯ ᱩᱛᱟᱹᱨᱚᱜ ᱛᱟᱹᱞᱤᱧᱟ᱾ ᱦᱩᱭ ᱫᱟᱲᱮᱭᱟᱜᱼᱟ᱾ ᱠᱷᱟᱨᱟᱯ ᱵᱟᱝᱟ, ᱦᱩᱭᱩᱜᱼᱟ᱾ ᱵᱟᱝᱟ᱾ ᱩᱱᱤ ᱯᱟᱨᱟ ᱦᱤᱨᱳᱭᱤᱱ ᱠᱟᱱ ᱛᱟᱹᱞᱤᱧᱟᱭ᱾ ᱦᱮᱸ? ᱟᱨ ᱩᱱᱤ ᱵᱟᱝᱠᱷᱟᱱ ᱪᱤᱠᱟᱹᱛᱮ ᱜᱟᱱᱚᱜᱼᱟ ᱢᱟᱥᱮ? ᱟᱫᱚ ᱚᱱᱟ ᱫᱚ ᱪᱤᱠᱟᱹᱛᱮᱧ ᱞᱟᱹᱭᱟ? ᱩᱱᱤ ᱢᱟ ᱵᱟᱹᱱᱩᱭᱟ, ᱪᱷᱟᱹᱯᱨᱤ ᱵᱟᱹᱱᱩᱭᱟ, ᱪᱮᱫ ᱮᱢ ᱪᱤᱠᱟᱹᱭᱟ? ᱦᱮᱸ? ᱟᱹᱰᱤ ᱢᱩᱥᱠᱤᱞ ᱨᱮᱞᱤᱧ ᱯᱟᱲᱟᱣ ᱜᱚᱫ ᱮᱱᱟ ᱛᱚ ᱛᱟᱦᱞᱮ᱾ ᱪᱟᱞᱟᱜ ᱵᱤᱱ, ᱪᱟᱞᱟᱜ ᱵᱤᱱ, ᱦᱟᱱᱛᱮ ᱵᱟᱝᱟ, ᱡᱟᱦᱟᱸᱭ ᱵᱟᱝᱟ, ᱵᱟᱝᱟ᱾ ᱚᱠᱚᱭ ᱠᱚ ᱟᱨᱦᱚᱸ ᱢᱮᱱᱟᱜ ᱠᱚ, ᱩᱱᱠᱩ ᱧᱟᱢ ᱢᱮᱱᱟᱭ ᱜᱮᱭᱟ, ᱩᱱᱤ ᱫᱚ ᱢᱮᱱᱟᱭ ᱜᱮᱭᱟ᱾ ᱤᱫᱤ ᱠᱚᱵᱤᱱ᱾ ᱵᱟᱵᱟ! ᱵᱟᱵᱟ ᱞᱟᱹᱭᱮᱜᱼᱟ᱾ ᱮ ᱵᱟ! ᱳᱦᱳ! ᱮ ᱵᱟ! ᱮ ᱢᱟ! ᱟᱹᱰᱤ ᱡᱳᱨ ᱛᱮ ᱞᱟᱡ ᱦᱟᱹᱥᱩᱧ ᱠᱟᱱᱟ᱾ ᱦᱮᱸ? ᱦᱚᱸ᱾ ᱞᱟᱡ ᱦᱟᱹᱥᱩᱧ ᱢᱮᱭᱟ? ᱟᱫᱚ ᱵᱟᱹᱧ ᱛᱟᱦᱮᱸ ᱫᱟᱲᱮᱭᱟᱜᱼᱟ ᱚᱲᱟᱜ ᱵᱷᱤᱛᱤᱨ ᱨᱮ᱾ ᱮ ᱵᱮᱴᱤ, ᱱᱤᱛ ᱠᱮᱛᱨᱮ ᱛᱮᱜᱮᱢ ᱪᱤᱠᱟᱹᱭᱮᱱᱟ ᱭᱳ? ᱦᱮᱸ, ᱤᱡ ᱪᱚᱝ ᱦᱟᱹᱥᱩᱨᱮᱱ ᱢᱮ? ᱦᱚᱸ᱾ ᱚᱱᱟ ᱯᱟᱹᱭᱠᱷᱟᱱᱟ ᱵᱷᱤᱛᱨᱤ ᱵᱚᱞᱚᱱ ᱢᱮ᱾ ᱵᱟᱝ, ᱵᱟᱹᱧ ᱪᱟᱞᱟᱜᱼᱟ᱾ ᱦᱮᱸ? ᱵᱟᱹᱧ ᱪᱟᱞᱟᱜᱼᱟ ᱚᱱᱟ ᱯᱟᱹᱭᱠᱷᱟᱱᱟ ᱠᱚ᱾ ᱵᱚᱞᱚᱱ ᱢᱮ, ᱤᱡ ᱟᱨ ᱫᱩ, ᱫᱩ᱾ ᱮ ᱵᱟ, ᱵᱟᱹᱧ ᱪᱟᱞᱟᱜᱼᱟ ᱚᱸᱰᱮ ᱫᱚ᱾ ᱟᱫᱚ? ᱤᱧ ᱫᱚ ᱱᱚᱰᱮ ᱜᱮ᱾ ᱦᱮᱸ? ᱦᱚᱸ᱾ ᱱᱚᱰᱮᱢ ᱤᱡᱟ? ᱦᱚᱸ, ᱱᱚᱰᱮ ᱜᱮᱧ ᱤᱡᱟ᱾ ᱵᱟ, ᱞᱟᱡᱟ ᱵᱟᱢ ᱵᱩᱡᱷᱟᱹᱣᱟ? ᱟᱹᱰᱤ ᱥᱚᱠᱛᱚ ᱦᱟᱹᱥᱩᱨᱤᱧ ᱠᱟᱱᱟ, ᱥᱚᱠᱛᱚ ᱞᱟᱡ ᱦᱟᱹᱥᱩᱧ ᱠᱟᱱᱟ᱾ ᱦᱟᱯᱮ, ᱛᱚᱵᱮ ᱪᱮᱫ ᱪᱤᱠᱟᱹ ᱦᱩᱭᱩᱜᱼᱟ? ᱡᱳᱨ ᱦᱟᱹᱥᱩᱨᱮᱱ ᱢᱮ? ᱦᱚᱸ᱾ ᱦᱮᱸ? ᱟᱹᱰᱤ ᱡᱳᱨ᱾ ᱮ ᱵᱟᱵᱟ, ᱪᱮᱫ ᱡᱟᱦᱟᱱᱟᱜ ᱜᱮ ᱪᱤᱠᱟᱹᱭ ᱢᱮ, ᱵᱟᱝᱠᱷᱟᱱ ᱱᱚᱰᱮ ᱜᱮ ᱤᱧ ᱩᱛᱟᱹᱨᱟ᱾ ᱦᱮᱸ? ᱪᱮᱫ ᱵᱮᱱ ᱞᱟᱹᱭᱮᱫ ᱛᱟᱦᱮᱱᱟ? ᱡᱮ ᱵᱟᱹᱱᱩᱜ ᱮᱭᱟ ᱦᱚᱯᱚᱱ ᱨᱮᱱ ᱫᱚ᱾ ᱚᱠᱟ ᱠᱷᱚᱱᱮ ᱦᱮᱡ ᱮᱱᱟ ᱢᱟᱥᱮ? ᱵᱟᱝ, ᱦᱮᱸ? ᱠᱟᱛᱷᱟ ᱦᱩᱭᱱᱟ ᱡᱮ, ᱵᱟᱝ ᱡᱮ ᱵᱟᱭ ᱛᱟᱦᱮᱸ ᱠᱟᱱᱟ᱾ ᱮ ᱵᱟ, ᱢᱟ ᱪᱮᱫ ᱡᱟᱦᱟᱱᱟᱜ ᱜᱮ ᱪᱤᱠᱟᱹᱭ ᱢᱮ᱾ ᱦᱟᱯᱮ, ᱦᱟᱯᱮ, ᱢᱤᱫ ᱜᱷᱟᱹᱲᱤᱡ, ᱢᱤᱫ ᱜᱷᱟᱹᱲᱤᱡ ᱛᱟᱦᱮᱸ ᱦᱟᱛᱟᱲᱚᱜ ᱢᱮ᱾ ᱠᱷᱟᱹᱞᱤ ᱨᱟᱱ ᱟᱹᱜᱩ ᱠᱟᱛᱮ ᱦᱤᱡᱩᱜ ᱠᱟᱱᱟ, ᱵᱩᱡᱷᱟᱹᱣ? ᱦᱳᱭ, ᱞᱚᱜᱚᱱ ᱪᱟᱞᱟᱜ ᱵᱤᱱ᱾ ᱦᱳᱭ᱾ ᱦᱮᱸ, ᱴᱨᱮᱱ ᱜᱟᱹᱰᱤ ᱟᱴᱚᱠᱚᱜ ᱠᱟᱱᱟ, ᱱᱩᱭᱟᱝ ᱡᱷᱟᱲᱟ ᱵᱟᱝ ᱟᱴᱚᱠᱚᱜ ᱠᱟᱱᱟ ᱜᱮᱸᱫᱽᱨᱮᱡ ᱛᱮᱦᱚᱸ᱾ ᱵᱟᱵᱟ ᱨᱮ, ᱦᱮᱸ? ᱱᱩᱱ ᱢᱟᱨᱟᱝ ᱚᱱᱮ ᱡᱮᱧ ᱞᱟᱹᱭ ᱠᱮᱜᱼᱟ, ᱴᱨᱮᱱ ᱟᱴᱚᱠᱚᱜ ᱠᱟᱱᱟ, ᱚᱱᱟ ᱞᱩᱜᱽᱲᱤ ᱰᱷᱟᱯᱟᱞ ᱰᱷᱟᱯᱟᱞ ᱛᱮ᱾ ᱟᱨ ᱟᱢᱟᱝ ᱫᱟᱥᱮ ᱵᱟᱝ ᱟᱴᱚᱠᱚᱜ ᱛᱟᱢᱟ ᱢᱟᱱᱮ? ᱚᱠᱟ ᱞᱮᱠᱟᱢ ᱵᱩᱡᱷᱟᱹᱣᱮᱜᱼᱟ? ᱚᱠᱚᱭ ᱫᱟᱜ ᱥᱮᱡ ᱮ? ᱦᱮᱸ? ᱚᱠᱚᱭ ᱫᱟᱜ ᱥᱮᱡ ᱮ? ᱭᱟ, ᱟᱢᱮᱢ ᱞᱟᱹᱭᱟ ᱱᱤᱛ ᱜᱮ ᱯᱟᱨᱟ, ᱤᱧ ᱫᱚ ᱫᱚᱢᱮ ᱦᱟᱹᱥᱩᱨᱤᱧ ᱠᱟᱱᱟ᱾ ᱤᱧ? ᱦᱳᱭ᱾ ᱭᱟ, ᱚᱱᱟ ᱠᱚᱫᱚ ᱱᱟᱴᱚᱠ ᱠᱟᱱᱟ᱾ ᱳᱦᱳ᱾ ᱤᱧ ᱫᱚ ᱫᱟᱜ ᱥᱮᱡ ᱠᱚᱫᱚ ᱵᱟᱭ ᱦᱟᱹᱥᱩᱨᱤᱧ ᱠᱟᱱ ᱛᱟᱦᱮᱸᱫ᱾ ᱵᱟᱵᱟ᱾ ᱤᱧ ᱵᱟᱵᱟᱭ ᱢᱮᱛᱟᱫᱤᱧᱟ ᱚᱲᱟᱜ ᱵᱷᱤᱛᱨᱤ ᱨᱮᱜᱮ ᱛᱟᱦᱮᱱ ᱢᱮ᱾ ᱟᱨ ᱟᱢᱟᱜ ᱟᱲᱟᱝ ᱤᱧ ᱟᱸᱡᱚᱢ ᱠᱮᱫ ᱠᱷᱟᱱ ᱪᱮᱫ ᱞᱮᱠᱟᱨᱮ ᱚᱲᱟᱜ ᱵᱷᱤᱛᱨᱤ ᱨᱤᱧ ᱛᱟᱦᱮᱱᱟ ᱢᱟᱥᱮ ᱞᱟᱹᱭ ᱢᱮ? ᱳᱦᱳ, ᱱᱚᱣᱟ ᱠᱟᱛᱷᱟ? ᱚᱱᱟ ᱪᱤᱠᱟᱹ? ᱟᱫᱚᱧ ᱞᱟᱹᱭ ᱠᱮᱭᱟ, ᱦᱟᱯᱮ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱦᱚᱸ, ᱚᱱᱟ ᱠᱷᱟᱹᱛᱤᱨ ᱞᱟᱡ ᱦᱟᱹᱥᱩᱧ ᱵᱟᱦᱱᱟ ᱠᱮᱫᱛᱮ ᱵᱟᱦᱨᱮᱧ ᱚᱰᱚᱠ ᱦᱮᱡ ᱮᱱᱟ᱾ ᱳᱦᱳ᱾ ᱟᱨ ᱪᱮᱫ ᱞᱮᱠᱟᱨᱮ ᱤᱧ ᱵᱟᱵᱟᱧ ᱵᱟᱜᱟᱣ ᱠᱮᱫᱮᱭᱟ ᱧᱮᱞ ᱢᱮᱥᱮ᱾ ᱟᱢᱟᱝ ᱵᱩᱫᱽᱫᱷᱤᱴᱟᱜ ᱢᱟᱱᱟᱣ ᱦᱩᱭᱩᱜᱼᱟ, ᱟᱢᱟᱝ ᱵᱩᱫᱽᱫᱷᱤᱴᱟᱜ ᱵᱟᱛᱟᱣ ᱦᱩᱭᱩᱜᱼᱟ᱾ ᱦᱮᱸ᱾ ᱛᱚᱵᱮ ᱦᱟᱱᱮ ᱧᱮᱞ ᱢᱮ, ᱛᱤᱱᱟᱹᱜ ᱫᱤᱱ ᱨᱮᱞᱟᱝ ᱧᱟᱯᱟᱢ ᱞᱮᱱ ᱛᱟᱦᱮᱸᱫ᱾ ᱦᱳᱭ, ᱦᱳᱭ᱾ ᱟᱨ ᱤᱱᱟᱹ ᱯᱚᱨᱮ ᱢᱟ ᱟᱨ ᱧᱟᱯᱟᱢ ᱦᱚᱸ ᱵᱟᱞᱟᱝ ᱧᱟᱯᱟᱢ ᱟᱠᱟᱱᱟ᱾ ᱦᱳᱭ᱾ ᱠᱷᱟᱹᱞᱤ ᱛᱮᱦᱮᱧ ᱩᱛᱟᱹᱨ ᱟᱢᱟᱜ ᱟᱲᱟᱝ ᱤᱧ ᱟᱸᱡᱚᱢ ᱠᱮᱫ ᱠᱷᱟᱱ ᱠᱷᱟᱹᱞᱤ ᱢᱚᱱᱮ ᱡᱤᱣᱤ ᱢᱟ ᱱᱚᱝᱠᱟ ᱪᱷᱟᱴᱯᱟᱴ ᱮᱱ ᱛᱤᱧᱟᱹ, ᱫᱟᱹᱲ ᱚᱰᱚᱠ ᱜᱮ ᱥᱟᱱᱟ ᱠᱤᱫᱤᱧᱟ᱾ ᱚ, ᱤᱧ ᱦᱚᱸᱛᱚ᱾ ᱚᱱᱟ ᱠᱷᱟᱹᱛᱤᱨᱟᱜ ᱯᱟᱨᱟ ᱚᱲᱟᱜ ᱠᱷᱚᱱᱤᱧ ᱦᱮᱡ ᱮᱱᱟ᱾ ᱟᱢᱮᱢ ᱞᱟᱹᱭ ᱞᱮᱫ ᱫᱚ, ᱡᱤᱞ ᱩᱛᱩ ᱞᱟᱝ ᱡᱚᱢᱟ, ᱫᱟᱠᱟ ᱠᱚ, ᱩᱛᱩ ᱠᱚ, ᱟᱨ ᱦᱟᱸᱜ ᱥᱩᱴᱤᱝ ᱞᱟᱝ ᱪᱟᱞᱟᱜᱼᱟ᱾ ᱟᱨ ᱚᱱᱟ ᱫᱤᱥᱟᱹ ᱛᱮ ᱤᱧ ᱢᱟ ᱞᱟᱜᱮ ᱧᱚᱜ ᱱᱚᱰᱮᱧ ᱦᱮᱡ ᱮᱱᱟ, ᱤᱧ ᱦᱚᱸ ᱟᱢ ᱩᱭᱦᱟᱹᱨ ᱛᱮ ᱵᱟᱹᱧ ᱛᱟᱦᱮᱸ ᱫᱟᱲᱮᱭᱟᱜ ᱠᱟᱱᱟ᱾ ᱴᱷᱤᱠ ᱜᱮᱭᱟ ᱛᱚᱵᱮ, ᱤᱧ ᱵᱟᱵᱟ ᱢᱟ ᱪᱟᱞᱟᱣ ᱮᱱᱟ᱾ ᱦᱚᱸ᱾ ᱟᱫᱚ ᱪᱮᱫ ᱫᱚ? ᱛᱮᱦᱮᱧ ᱫᱚ ᱡᱤᱞ ᱩᱛᱩ ᱦᱚᱸᱞᱟᱝ ᱡᱚᱢᱟ, ᱥᱟᱶᱛᱮ ᱨᱳᱢᱟᱱᱴᱤᱠ ᱦᱚᱸᱞᱟᱝ ᱫᱩᱞᱟᱹᱲᱟ᱾ ᱦᱚᱸ᱾ ᱦᱚᱸ, ᱛᱟᱦᱞᱮ᱾ ᱰᱚᱵᱚᱞ ᱰᱚᱵᱚᱞ ᱛᱟᱲᱟᱢ ᱫᱚ ᱵᱟᱹᱜᱤ ᱢᱮ ᱥᱮ, ᱦᱟᱴ ᱯᱟᱛᱟ ᱫᱟᱬᱟᱱ ᱦᱚᱸ ᱦᱤᱲᱤᱧ ᱢᱮ ᱥᱮ᱾ ᱰᱚᱵᱚᱞ ᱰᱚᱵᱚᱞ ᱛᱟᱲᱟᱢ ᱫᱚ ᱵᱟᱹᱜᱤ ᱢᱮ ᱥᱮ, ᱦᱟᱴ ᱯᱟᱛᱟ ᱫᱟᱬᱟᱱ ᱦᱚᱸ ᱦᱤᱲᱤᱧ ᱢᱮ ᱥᱮ᱾ ᱱᱚᱝᱠᱟ ᱮ ᱜᱚ ᱟᱢᱤᱧ ᱫᱩᱞᱟᱹᱲᱟᱢᱟ, ᱢᱟᱥᱮ ᱵᱟᱦᱱᱤᱡ ᱮᱨᱟ ᱞᱮᱠᱟᱧ ᱥᱩᱛᱩᱜ ᱢᱮᱭᱟ᱾ ᱱᱚᱝᱠᱟ ᱮ ᱜᱚ ᱟᱢᱤᱧ ᱫᱩᱞᱟᱹᱲᱟᱢᱟ, ᱢᱟᱥᱮ ᱵᱟᱦᱱᱤᱡ ᱮᱨᱟ ᱞᱮᱠᱟᱧ ᱥᱩᱛᱩᱜ ᱢᱮᱭᱟ᱾ ᱰᱚᱵᱚᱞ ᱰᱚᱵᱚᱞ ᱛᱟᱲᱟᱢ ᱫᱚᱧ ᱦᱤᱲᱤᱧ ᱜᱮᱭᱟ, ᱦᱟᱴ ᱯᱟᱛᱟ ᱫᱟᱬᱟᱱ ᱦᱚᱧ ᱵᱟᱹᱜᱤ ᱜᱮᱭᱟ᱾ ᱰᱚᱵᱚᱞ ᱰᱚᱵᱚᱞ ᱛᱟᱲᱟᱢ ᱫᱚᱧ ᱦᱤᱲᱤᱧ ᱜᱮᱭᱟ, ᱦᱟᱴ ᱯᱟᱛᱟ ᱫᱟᱬᱟᱱ ᱦᱚᱧ ᱵᱟᱹᱜᱤ ᱜᱮᱭᱟ᱾ ᱱᱚᱝᱠᱟ ᱮ ᱜᱚ ᱫᱩᱞᱟᱹᱲ, ᱢᱟᱥᱮ ᱵᱟᱦᱱᱤᱡ ᱮᱨᱟ ᱞᱮᱠᱟ ᱥᱩᱛᱩᱜ ᱢᱮ᱾ ᱱᱚᱝᱠᱟ ᱮ ᱜᱚ ᱫᱩᱞᱟᱹᱲ, ᱢᱟᱥᱮ ᱵᱟᱦᱱᱤᱡ ᱮᱨᱟ ᱞᱮᱠᱟ ᱥᱩᱛᱩᱜ ᱢᱮ᱾ ᱡᱚᱜ ᱨᱟᱪᱟ ᱤᱥᱤᱱ ᱵᱟᱥᱟᱝ ᱤᱧ ᱠᱟᱹᱢᱤ, ᱚᱲᱟᱜ ᱯᱮᱨᱮᱡ ᱰᱷᱤᱝᱠᱤ ᱞᱮᱵᱮᱫ ᱤᱧ ᱠᱟᱹᱢᱤ᱾ ᱡᱚᱜ ᱨᱟᱪᱟ ᱤᱥᱤᱱ ᱵᱟᱥᱟᱝ ᱤᱧ ᱠᱟᱹᱢᱤ, ᱚᱲᱟᱜ ᱯᱮᱨᱮᱡ ᱰᱷᱤᱝᱠᱤ ᱞᱮᱵᱮᱫ ᱤᱧ ᱠᱟᱹᱢᱤ᱾ ᱱᱚᱝᱠᱟ ᱮ ᱜᱚ ᱟᱢᱤᱧ ᱫᱚᱦᱚ ᱢᱮᱭᱟ, ᱢᱟᱥᱮ ᱪᱷᱟᱧᱪᱟᱨ ᱢᱤᱨᱩ ᱞᱮᱠᱟᱧ ᱡᱚᱜᱟᱣ ᱢᱮᱭᱟ᱾ ᱱᱚᱝᱠᱟ ᱮ ᱜᱚ ᱟᱢᱤᱧ ᱫᱚᱦᱚ ᱢᱮᱭᱟ, ᱢᱟᱥᱮ ᱪᱷᱟᱧᱪᱟᱨ ᱢᱤᱨᱩ ᱞᱮᱠᱟᱧ ᱡᱚᱜᱟᱣ ᱢᱮᱭᱟ᱾ ᱡᱚᱜ ᱨᱟᱪᱟ ᱤᱥᱤᱱ ᱵᱟᱥᱟᱝ ᱰᱚᱵᱚᱞ ᱛᱟᱲᱟᱢ ᱫᱚ ᱵᱟᱹᱜᱤ ᱢᱮ ᱥᱮ, ᱢᱚᱱᱮ ᱯᱮᱨᱮᱡ ᱫᱩᱞᱟᱹᱲ ᱨᱟᱥᱟᱧ ᱟᱬᱛᱤᱭᱟᱢᱟ᱾ ᱰᱚᱵᱚᱞ ᱰᱚᱵᱚᱞ ᱛᱟᱲᱟᱢ ᱫᱚ ᱵᱟᱹᱜᱤ ᱢᱮ ᱥᱮ, ᱢᱚᱱᱮ ᱯᱮᱨᱮᱡ ᱫᱩᱞᱟᱹᱲ